ᱫᱤᱥᱚᱢ ᱨᱮ ᱡᱟᱦᱟᱸ ᱛᱤᱱᱟᱹᱜ ᱜᱮ ᱪᱟᱹᱥᱤ ᱢᱮᱱᱟᱜ ᱟᱠᱟᱫ ᱠᱚᱣᱟ, ᱩᱱᱠᱩ ᱟᱠᱚ ᱞᱮᱠᱟᱛᱮ ᱪᱟᱥ ᱟᱵᱟᱫ ᱨᱮ ᱜᱚᱲᱚ ᱮᱢ ᱞᱟᱹᱜᱤᱫ ᱛᱮ ᱥᱚᱨᱠᱟᱨ ᱯᱟᱦᱴᱟ ᱠᱷᱚᱱ ᱠᱤᱥᱟᱱ ᱠᱨᱮᱰᱤᱴ ᱠᱟᱨᱰ ᱞᱳᱱ ᱠᱚ ᱮᱢᱟ ᱠᱚ ᱠᱟᱱᱟ᱾ ᱢᱮᱱᱠᱷᱟᱱ ᱪᱟᱹᱥᱤ ᱠᱚᱣᱟᱜ ᱱᱚᱣᱟ ᱠᱤᱥᱟᱱ ᱠᱨᱮᱰᱤᱴ ᱠᱟᱨᱰ ᱞᱳᱱ ᱨᱮᱱᱟᱜ ᱠᱟᱹᱣᱰᱤ ᱨᱮ ᱦᱩᱭ ᱟᱠᱟᱱᱟ ᱦᱮᱨᱟᱯᱷᱮᱨᱤ᱾ ᱱᱚᱝᱠᱟᱱ ᱦᱮᱨᱟᱯᱷᱮᱨᱤ ᱜᱷᱚᱴᱚᱱ ᱡᱟᱦᱟᱸ ᱵᱟᱲᱟᱭ ᱧᱟᱢᱚᱜ ᱠᱟᱱᱟ, ᱚᱱᱟ ᱫᱚ ᱥᱟᱦᱤᱵᱽᱜᱚᱸᱡᱽ ᱨᱮᱱᱟᱜ ᱠᱩᱢᱟᱨᱡᱳᱲᱤ ᱯᱚᱧᱪᱟᱭᱮᱛ ᱨᱮ᱾ ᱠᱟᱛᱷᱟ ᱨᱮ ᱢᱮᱱᱟᱜ ᱟᱠᱟᱫᱟ ᱡᱮ ᱱᱚᱣᱟ ᱵᱷᱟᱨᱚᱛ ᱫᱤᱥᱚᱢ ᱨᱩᱠᱷᱤᱭᱟᱹ ᱫᱚᱦᱚ ᱟᱠᱟᱫᱟ ᱠᱚ ᱱᱚᱣᱟ ᱫᱤᱥᱚᱢ ᱨᱮᱱ ᱡᱟᱣᱟᱱ ᱟᱨ ᱱᱚᱣᱟ ᱫᱤᱥᱚᱢ ᱨᱮᱱ ᱠᱤᱥᱟᱱ᱾ ᱱᱚᱣᱟ ᱵᱷᱟᱨᱚᱛ ᱫᱤᱥᱚᱢ ᱨᱮ ᱟᱹᱰᱤ ᱜᱟᱱ ᱪᱟᱹᱥᱤ ᱪᱟᱥ ᱟᱵᱟᱫ ᱛᱟᱭᱚᱢ ᱜᱮ ᱟᱵᱚ ᱡᱚᱢ ᱵᱚᱱ ᱧᱟᱢᱮᱫ ᱠᱟᱱᱟ᱾ ᱟᱨ ᱴᱷᱤᱠ ᱱᱩᱠᱩ ᱪᱟᱹᱥᱤᱵᱟᱹᱥᱤ ᱠᱚ ᱱᱟᱯᱟᱭ ᱥᱟᱹᱦᱤᱡ ᱛᱮ ᱛᱤᱸᱜᱩ ᱠᱮᱴᱮᱡ ᱦᱚᱪᱚ ᱞᱟᱹᱜᱤᱫ ᱛᱮ ᱠᱤᱥᱟᱱ ᱠᱨᱮᱰᱤᱴ ᱠᱟᱨᱰ ᱞᱳᱱ ᱨᱮᱭᱟᱜ ᱜᱚᱲᱚ ᱦᱚᱸᱠᱚ ᱮᱢᱟ ᱠᱚ ᱠᱟᱱᱟ᱾ ᱪᱮᱫ ᱱᱩᱠᱩ ᱡᱟᱦᱟᱸ ᱞᱳᱱ ᱠᱚ ᱮᱢᱟ ᱠᱚ ᱠᱟᱱᱟ ᱡᱚ ᱯᱟᱠᱚᱲ ᱡᱟᱹᱥᱛᱤ ᱦᱚᱪᱚ ᱞᱟᱹᱜᱤᱫ ᱛᱮ, ᱪᱮᱫ ᱱᱚᱣᱟ ᱞᱳᱱ ᱨᱮᱭᱟᱜ ᱞᱟᱵᱷ ᱪᱟᱹᱥᱤ ᱠᱚᱠᱚ ᱧᱟᱢᱮᱫ ᱠᱟᱱᱟ ᱥᱮ ᱵᱟᱝ ᱠᱚ ᱧᱟᱢᱮᱫ ᱠᱟᱱᱟ? ᱴᱷᱤᱠ ᱱᱚᱝᱠᱟᱱ ᱢᱤᱫ ᱦᱟᱦᱟᱲᱟ ᱪᱤᱛᱟᱹᱨ ᱡᱷᱟᱞᱠᱟᱣ ᱨᱟᱠᱟᱵ ᱟᱠᱟᱱᱟ ᱡᱷᱟᱲᱠᱷᱚᱸᱰ ᱯᱚᱱᱚᱛ ᱨᱮᱭᱟᱜ ᱥᱟᱦᱮᱵᱽᱜᱚᱸᱡᱽ ᱦᱚᱱᱚᱛ ᱵᱳᱨᱤᱭᱳ ᱯᱨᱚᱠᱷᱚᱸᱰ ᱡᱮᱴᱠᱮ ᱠᱩᱢᱟᱨᱡᱳᱲᱤ ᱯᱚᱧᱪᱟᱭᱮᱛ ᱨᱮᱭᱟᱜ ᱠᱩᱥᱤᱭᱟᱴᱟᱲ ᱟᱛᱳ ᱨᱮ, ᱡᱟᱦᱟᱸ ᱨᱮ ᱟᱛᱳ ᱦᱚᱲ ᱠᱚ ᱟᱨᱳᱯ ᱠᱚ ᱞᱟᱜᱟᱣ ᱠᱟᱫᱟ ᱡᱮ ᱩᱱᱠᱩᱣᱟᱜ ᱡᱟᱦᱟᱸ KCC loan ᱢᱮᱱᱟᱜ ᱠᱟᱫᱟ, ᱚᱱᱟ ᱥᱟᱞᱟᱜ ᱦᱮᱨᱯᱷᱮᱨ ᱦᱩᱭ ᱟᱠᱟᱱᱟ᱾ ᱥᱟᱶ ᱥᱟᱶᱛᱮ ᱟᱯᱮᱧ ᱞᱟᱹᱭ ᱟᱯᱮ ᱜᱮ, ᱠᱩᱥᱤᱭᱟᱴᱟᱲ ᱨᱮᱱ ᱛᱷᱟᱹᱱᱤᱛ ᱪᱟᱹᱥᱤ ᱠᱚ, ᱡᱟᱦᱟᱸᱭ ᱠᱚᱫᱚ ᱦᱩᱭᱩᱜ ᱠᱟᱱᱟ ᱢᱟᱝᱞᱤ ᱯᱟᱦᱟᱲᱤᱭᱟᱱ, ᱜᱚᱫᱚ ᱯᱟᱦᱟᱲᱤᱭᱟᱱ, ᱮᱛᱟᱵᱟᱨᱤᱭᱟᱹ ᱯᱟᱦᱟᱲᱤᱭᱟᱱ, ᱨᱟᱝᱜᱤ ᱯᱟᱦᱟᱲᱤᱭᱟᱱ, ᱞᱟᱠᱷᱤ ᱯᱟᱦᱟᱲᱤᱭᱟᱱ ᱥᱟᱶᱛᱮ ᱟᱨᱦᱚᱸ ᱪᱟᱹᱥᱤ ᱠᱚᱣᱟᱜ ᱵᱮᱝᱠ ᱮᱠᱟᱣᱩᱱᱴ SBI ᱵᱳᱨᱤᱭᱳ ᱨᱮ ᱢᱮᱱᱟᱜ ᱟᱠᱟᱫ ᱛᱟᱠᱚᱣᱟ᱾ ᱟᱨ ᱱᱩᱠᱩᱣᱟᱜ ᱮᱠᱟᱣᱩᱱᱴ ᱨᱮ ᱡᱟᱦᱟᱸ 30,000 ᱴᱟᱠᱟ ᱦᱮᱡ ᱠᱟᱱ ᱛᱟᱦᱮᱱᱟ, ᱚᱱᱟ ᱴᱟᱠᱟ ᱚᱱᱟ ᱵᱮᱝᱠ ᱨᱮᱜᱮ ᱠᱟᱹᱢᱤᱭᱮᱫ ᱠᱟᱱ ᱞᱟᱨᱟ ᱧᱩᱛᱩᱢᱟᱱ ᱢᱤᱫᱴᱟᱝ ᱵᱤᱪᱚᱞᱤᱭᱟᱹ ᱱᱩᱠᱩᱣᱟᱜ ᱮᱠᱟᱣᱩᱱᱴ ᱠᱷᱚᱱᱟᱜ 15,000 ᱴᱟᱠᱟ ᱵᱮᱟᱹᱱᱤ ᱞᱮᱠᱟᱛᱮ ᱩᱰᱩᱠ ᱨᱮᱭᱟᱜ ᱟᱨᱳᱯ ᱞᱟᱜᱟᱣ ᱠᱟᱱᱟ᱾ हम लोग गरीब पहाड़िया को खेत बाड़ी के लिए पैसा दिया सरकार, तो कोई दलाल या बैंक में काम करने वाला है लारा नाम के बोल के, वो 60,000 पास हुआ तो 30,000 ईसो को दिया है, 30,000 अपने लिया है। और 30,000 मिला तो 15 लिया, 15 ईसो को दे दिया है। कौन बैंक है? स्टेट बैंक बोरियो। ᱠᱩᱥᱤᱭᱟᱴᱟᱲ ᱣᱟᱨᱰ ᱱᱚᱢᱵᱚᱨ 10 ᱨᱤᱱᱤᱡ ᱡᱟᱦᱟᱸ ᱟᱹᱰᱤ ᱜᱟᱱ ᱟᱛᱳ ᱦᱚᱲ ᱢᱮᱱᱟᱜ ᱠᱟᱜ ᱠᱚᱣᱟ, ᱩᱱᱠᱩ ᱱᱚᱝᱠᱟ ᱦᱮᱨᱯᱷᱮᱨ ᱨᱮᱭᱟᱜ ᱟᱨᱳᱯ ᱠᱚ ᱞᱟᱜᱟᱣ ᱠᱟᱫᱟ ᱵᱮᱝᱠ ᱠᱟᱹᱢᱤ ᱪᱮᱛᱟᱱ ᱨᱮ᱾ मामला है, खेती करने के लोन लिया। KCC loan लिए हैं? हाँ। कितना लोन लिए थे? 30 मिला। 30 मिला? हाँ। तो क्या पैसा को खाया क्या? 15, अब मेरा को 15 दिया, मेरा, वो लारा 15। बाहर में दिया। आप इस गांव के ग्राम प्रधान थे? हाँ। और क्या नाम है आपका? चांदी पहाड़नी। कहाँ, कौन बैंक से पैसा लिए थे? State bank. State bank से? हाँ। तो स्टेट बैंक वाला पैसा खा गया आपका? नहीं, लारा। लारा खा गया पैसा? हाँ। ᱩᱱᱠᱩ ᱟᱛᱳ ᱨᱮᱱ ᱦᱚᱲ ᱠᱚᱣᱟᱜ ᱞᱟᱹᱭ ᱢᱮᱱᱟᱜ ᱠᱟᱫᱟ ᱡᱮ ᱱᱚᱣᱟ ᱡᱟᱦᱟᱸ ᱵᱮᱝᱠ ᱨᱮ ᱠᱟᱹᱣᱰᱤ ᱦᱮᱡ ᱠᱟᱱ ᱛᱟᱦᱮᱱᱟ, ᱱᱚᱣᱟ ᱠᱟᱹᱣᱰᱤ ᱪᱮᱠᱟᱛᱮ ᱦᱮᱨᱯᱷᱮᱨ ᱠᱟᱛᱮ ᱱᱩᱭ ᱵᱮᱝᱠ ᱠᱟᱹᱢᱤ ᱩᱰᱩᱠ ᱠᱟᱫᱟᱭ᱾ बारे में। केसीसी लोन लिए थे? हाँ। कितना लोन लिए थे? 30,000। कहाँ से लिए थे? बोरियो स्टेट बैंक। तो क्या पैसा कोई ठगी किया है क्या? हाँ, लारा 30,000 मिले तो लारा 15,000 लिया, हमको 15,000 दिया। कहाँ, कौन बैंक का मामला है? स्टेट बैंक बोरियो। आप लोग का कौन गांव का मामला है? कुस्टार। कुस्टार। ᱥᱟᱶ ᱥᱟᱶᱛᱮ ᱟᱛᱳ ᱨᱮᱱ ᱦᱚᱲ ᱠᱚᱣᱟᱜ ᱱᱚᱣᱟ ᱫᱟᱹᱵᱤ ᱢᱮᱱᱟᱜ ᱠᱟᱫᱟ ᱡᱮ ᱡᱟᱦᱟᱸᱭ ᱵᱮᱝᱠ ᱠᱟᱹᱢᱤ ᱱᱚᱝᱠᱟᱱ ᱠᱟᱹᱣᱰᱤ ᱦᱮᱨᱯᱷᱮᱨ ᱠᱟᱫᱟᱭ, ᱩᱱᱤ ᱪᱮᱛᱟᱱ ᱨᱮ ᱠᱟᱹᱱᱩᱱᱤ ᱠᱟᱨᱣᱟᱭ ᱦᱩᱭᱩᱜ ᱢᱟ᱾ केसीसी लोन हम लोग जो बैंक में लिए थे, उसमें से माने हम लोग लिए, खेती बाड़ी करके हम लोग लिए थे, उसमें से लारा माने 60,000 में 30 लिया, 30 में 15 लिया। तो ये कहाँ, कौन बैंक का मामला है? ये बोरियो स्टेट बैंक। कौन गांव का मामला है? कुस्टार। आप लोग से पैसा, मतलब, आधा पैसा वो खा गया है? हाँ, आधा पैसा लिया। आप उसको कुछ नहीं बोले अभी तक? अभी क्या, हम लोग तो क्या जानकारी नहीं था, हम लोग तो पता ही नहीं था, तो क्या बोलेंगे हम लोग? तो बोल रहा है कि सब बैंक वाला मिलके खाएंगे, इसीलिए पैसा ले लिया आपको? नहीं सर, ये तो माफी है बोल के हम लोग इसमें दोनों बंटवारा करेंगे बोला था, इसलिए हम लोग कुछ नहीं बोले। तो इसके लेकर कहीं शिकायत किए थे? नहीं किए, क्या झूठ बोलेंगे? ᱱᱚᱣᱟ ᱡᱟᱦᱟᱸ ᱮᱥᱵᱤᱟᱭ ᱵᱮᱝᱠ ᱠᱟᱹᱢᱤ ᱦᱚᱛᱮᱛᱮ ᱦᱮᱨᱯᱷᱮᱨ ᱨᱮᱭᱟᱜ ᱡᱟᱦᱟᱸ ᱟᱨᱳᱯ ᱞᱟᱜᱟᱣ ᱠᱟᱱᱟ, ᱱᱚᱣᱟ ᱵᱟᱵᱚᱛ ᱛᱮ ᱥᱟᱦᱮᱵᱽᱜᱚᱸᱡᱽ ᱦᱚᱱᱚᱛ ᱨᱮᱱ ᱰᱤᱥᱤ ᱟᱨ ᱡᱷᱟᱲᱠᱷᱚᱸᱰ ᱥᱚᱨᱠᱟᱨ ᱴᱷᱮᱱ ᱟᱛᱳ ᱦᱚᱲ ᱠᱚ ᱫᱟᱹᱵᱤ ᱫᱚᱦᱚ ᱠᱟᱫᱟ ᱡᱮ ᱱᱚᱣᱟ ᱢᱟᱢᱞᱟ ᱨᱮᱭᱟᱜ ᱛᱩᱱᱠᱷᱤ ᱦᱩᱭᱩᱜ ᱢᱟ ᱟᱨ ᱱᱚᱣᱟ ᱨᱮᱱ ᱡᱟᱦᱟᱸᱭ ᱫᱳᱥᱤᱫᱟᱨ ᱢᱮᱱᱟᱭ ᱠᱟᱫᱮᱭᱟ ᱩᱱᱤ ᱠᱮᱴᱮᱡ ᱫᱷᱟᱨᱟᱛᱮ ᱥᱟᱹᱥᱛᱤ ᱧᱟᱢ ᱢᱟᱭ, ᱪᱮᱫᱟᱜ ᱥᱮ ᱚᱱᱟ ᱴᱚᱴᱷᱟ ᱨᱮ ᱡᱟᱦᱟᱸ ᱛᱤᱱᱟᱹᱜ ᱜᱮ ᱪᱟᱹᱥᱤᱵᱟᱹᱥᱤ ᱦᱚᱲ ᱢᱮᱱᱟᱜ ᱠᱟᱜ ᱠᱚᱣᱟ ᱩᱱᱠᱩ ᱟᱹᱰᱤ ᱟᱱᱟᱴ ᱛᱟᱞᱟᱨᱮ ᱟᱠᱚᱣᱟᱜ ᱜᱷᱟᱨᱚᱸᱡᱽ ᱠᱚ ᱪᱟᱞᱟᱣ ᱛᱟᱦᱮᱱᱟ᱾ ᱮᱠᱢᱟᱛᱨᱚ ᱪᱟᱥ ᱟᱵᱟᱫ ᱠᱟᱛᱮ ᱜᱮ ᱟᱠᱚᱣᱟᱜ ᱜᱷᱟᱨᱚᱸᱡᱽ ᱪᱟᱞᱟᱣ ᱨᱮᱭᱟᱜ ᱢᱤᱫᱴᱟᱝ ᱜᱮ ᱦᱚᱨ ᱰᱟᱦᱟᱨ ᱢᱮᱱᱟᱜ ᱠᱟᱫᱟ᱾ ᱚᱱᱟ ᱞᱟᱹᱜᱤᱫ ᱛᱮ ᱟᱛᱳ ᱨᱮᱱ ᱦᱚᱲ ᱠᱚᱣᱟᱜ ᱱᱚᱣᱟ ᱫᱟᱹᱵᱤ ᱢᱮᱱᱟᱜ ᱠᱟᱫᱟ ᱡᱮ ᱡᱟᱦᱟᱸᱭ ᱱᱚᱣᱟ ᱜᱷᱚᱴᱚᱱ ᱨᱮᱱ ᱫᱳᱥᱤᱫᱟᱨ ᱢᱮᱱᱟᱜ ᱠᱟᱫᱮᱭᱟ ᱩᱱᱤ ᱪᱮᱛᱟᱱ ᱨᱮ ᱠᱮᱴᱮᱡ ᱫᱷᱟᱨᱟᱛᱮ ᱠᱟᱹᱱᱩᱱᱤ ᱠᱟᱨᱣᱟᱭ ᱦᱩᱭᱩᱜ ᱢᱟ᱾ ᱥᱟᱦᱮᱵᱽᱜᱚᱸᱡᱽ ᱠᱷᱚᱱᱟᱜ ᱵᱤᱞᱟᱥ ᱠᱩᱢᱟᱨᱟᱜ ᱨᱤᱯᱳᱨᱴ, ᱴᱨᱟᱭᱤᱵᱽ ᱴᱤᱵᱷᱤ᱾